ᱥᱟᱱᱟᱢ ᱠᱚ ᱡᱚᱦᱟᱨ᱾ ᱛᱮᱦᱮᱧ ᱛᱟᱹᱨᱤᱠᱷ 15 ᱟᱜᱚᱥᱴ 2025 ᱨᱮ ᱢᱤᱫᱴᱮᱱ ᱠᱩᱲᱤ ᱜᱤᱫᱽᱨᱟᱹ ᱵᱤᱧ ᱜᱮᱨ ᱤᱭᱟᱹᱛᱮ ᱚᱡᱚᱭ ᱜᱟᱰᱟ ᱨᱮᱞᱮ ᱟᱹᱛᱩᱭ ᱠᱟᱱᱟ᱾ ᱟᱨ ᱡᱟᱭᱜᱟ ᱫᱚ ᱠᱟᱱᱟ ᱟᱢᱞᱟ ᱪᱟᱛᱚᱨ ᱵᱨᱤᱡᱽ ᱚᱡᱚᱭ ᱛᱚᱞ ᱠᱷᱚᱱᱟᱜ᱾ ᱟᱨ ᱜᱤᱫᱽᱨᱟᱹ ᱫᱚ ᱡᱷᱟᱲᱠᱷᱚᱸᱰ ᱡᱮᱞᱟ ᱡᱟᱢᱛᱟᱲᱟ, ᱟᱹᱛᱩ ᱵᱮᱣᱟ, ᱴᱚᱞᱟ ᱠᱷᱟᱢᱟᱨᱰᱤ ᱨᱮᱱ ᱠᱟᱱᱟᱭ᱾ ᱡᱩᱫᱤ ᱡᱟᱦᱟᱸ ᱨᱮ ᱵᱮᱥ ᱯᱮ ᱧᱟᱢ ᱞᱟᱭ ᱠᱷᱟᱱ ᱱᱤᱭᱟᱹ ᱠᱚᱱᱴᱟᱠᱴ ᱱᱚᱢᱵᱚᱨ ᱨᱮᱯᱮ ᱠᱷᱚᱵᱚᱨᱟ, ᱥᱮ ᱟᱴᱠᱟᱨ ᱮᱢᱟᱱ ᱠᱚᱜ ᱠᱷᱟᱱᱮ ᱚᱡᱚᱭ ᱫᱷᱟᱨᱮ ᱨᱮ ᱞᱟᱦᱟ ᱥᱮᱱ ᱯᱮ ᱟᱹᱛᱩ ᱞᱟᱦᱟ ᱠᱟᱭᱟ᱾ ᱟᱨ ᱱᱤᱭᱟᱹ ᱚᱡᱚᱭ ᱜᱟᱰᱟ ᱨᱮᱱᱟᱝ ᱦᱚᱨ ᱫᱚ ᱱᱚᱝᱠᱟ ᱢᱮᱱᱟᱜᱼᱟ᱾ এবারে সমান হবে। তিনটা পাঁচটা, সাইজের মাছ তো ওই তো কাটছে। হ্যাঁ, ওর থেকে অল্প বড় দেখো, ঠিক আছে। ᱛᱚᱞ ᱥᱟᱛᱟ ᱦᱩᱭᱩᱜᱼᱟ, ᱱᱚᱣᱟ ᱛᱚᱞ ᱥᱟᱛᱟ ᱦᱩᱭᱩᱜᱼᱟ᱾ হ্যাঁ, এই যে, সমান করে কেটে দিন। দুটো, কমসে কম দুটো বাঁশ। তিনটা বাঁশ দিব। তিন চারটা বাঁশ দিব। এত বড় রাখো না। ওটা ভালো হবে। খুলে খুলে দেবো ভাইয়া। না তো, আমার ইধার জল পড়েছে, এখনো পড়ছে। ᱜᱚᱴᱟ, ᱜᱚᱴᱟ ᱯᱟᱲᱟ ᱠᱟᱛᱮ ᱜᱮ ᱤᱭᱟᱹ, ᱛᱚᱞ ᱠᱟᱛᱮ ᱵᱟᱹᱭᱥᱟᱹᱣ ᱚᱱᱟ ᱫᱚ᱾ ᱵᱟᱝ, ᱱᱚᱰᱮ ᱠᱷᱟᱸᱫ ᱢᱮᱱᱟᱜᱼᱟ᱾ ᱦᱮᱸ, ᱚᱱᱟ ᱡᱩᱛᱩᱜ ᱜᱮᱭᱟ᱾ ᱦᱮᱸ, ᱠᱷᱟᱯ ᱵᱮᱱᱟᱣ ᱞᱮᱠᱷᱟᱡ ᱫᱚ ᱚᱱᱟ ᱫᱚ ᱴᱷᱤᱠ ᱜᱮᱭᱟ᱾ ᱦᱟᱱᱟ ᱫᱷᱟᱨᱮ, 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 ᱫᱷᱟᱨᱮ ᱞᱟᱜᱟᱣ ᱛᱟᱢᱟ᱾ ᱚᱠᱚᱨ ᱯᱟᱴᱟ? ᱯᱟᱴᱟ, ᱚᱠᱚᱨ ᱯᱟᱴᱟ? ᱚᱱᱟᱜᱮ ᱩᱱᱤ ᱡᱟᱦᱟᱸᱭ ᱠᱚ ᱫᱚᱦᱚ ᱠᱟᱫᱟ, ᱚᱱᱟ ᱞᱟᱜᱟᱣ ᱜᱮᱭᱟ᱾ ᱟᱨ ᱢᱤᱫ ᱫᱚᱢ ᱟᱹᱪᱩᱨ ᱠᱮᱭᱟ ᱞᱮ᱾ ᱟᱨ ᱢᱤᱫᱴᱮᱱ ᱚᱱᱟ ᱴᱮᱱᱥᱟᱨ ᱟᱹᱜᱩ ᱛᱚᱨᱟᱭ ᱢᱮ, ᱵᱟᱠᱷᱟᱡ ᱤᱭᱟᱹ ᱟᱹᱨᱤ᱾ ᱢᱮᱱᱮᱫ ᱠᱟᱱ ᱛᱟᱦᱮᱱᱟ, ᱱᱚᱣᱟ ᱩᱱᱟᱹᱜ ᱵᱟᱵᱮᱨ ᱜᱮ ᱵᱟᱝ ᱯᱚᱭᱥᱟ᱾ একবার ঢিলা ঢিলা করে পার কর, তারপরে টাইট দিবি। ᱚᱱᱟ ᱤᱭᱟᱹ ᱛᱮᱜᱮ ᱛᱚ ᱢᱟᱜ ᱫᱚ ᱞᱟᱜᱟᱣ ᱫᱚᱧ ᱢᱮᱱᱮᱫ ᱠᱟᱱᱟ᱾ ᱟᱸᱡᱚᱢ ᱢᱮ, ᱢᱟᱜ ᱵᱚᱱ ᱞᱟᱜᱟᱣᱟ᱾ ᱞᱟᱛᱟᱨ ᱨᱮ ᱵᱩᱡᱷᱟᱹᱣ? ᱟᱸᱡᱚᱢ ᱢᱮ᱾ ᱯᱟᱲᱟᱜ ᱠᱟᱛᱮ ᱞᱟᱜᱟᱣ ᱫᱚ ᱢᱚᱡᱽ ᱤᱭᱟᱹ ᱠᱚᱜᱼᱟ᱾ ᱯᱟᱲᱟᱜ ᱫᱚ ᱵᱟᱝ, ᱚᱱᱟ ᱪᱮᱫ? ᱯᱟᱨᱚᱢ ᱪᱚ ᱢᱟᱥᱮ᱾ ᱱᱚᱰᱮ, ᱱᱚᱰᱮ, ᱱᱚᱰᱮ ᱚᱱᱠᱟᱭ, ᱱᱚᱰᱮ ᱚᱱᱠᱟᱭ ᱯᱮ᱾ ᱱᱚᱰᱮ ᱚᱱᱠᱟᱭ ᱯᱮ᱾ ᱛᱟᱞᱟ ᱨᱮ ᱛᱚᱞ ᱢᱮ᱾ ᱦᱩᱭᱩᱜᱼᱟ, ᱦᱩᱭᱩᱜᱼᱟ, ᱦᱩᱭᱩᱜᱼᱟ᱾ ᱦᱩᱭᱩᱜᱼᱟ, ᱠᱷᱟᱵᱟᱨ ᱱᱚᱰᱮ ᱦᱩᱭᱩᱜᱼᱟ᱾ ᱢᱤᱫ ᱫᱚᱢ ᱛᱮ ᱤᱭᱟᱹᱭ ᱵᱮᱱ, ᱢᱤᱫ ᱫᱚᱢ ᱛᱮ ᱜᱟᱥᱠᱟᱣ ᱵᱮᱱ, ᱚᱱᱟ ᱠᱚᱨᱮ᱾ ᱡᱚᱨ ᱞᱟᱜᱟᱣ ᱠᱮᱜᱼᱟ᱾ ᱱᱚᱣᱟᱴᱟᱜ ᱦᱚᱸ ᱤᱭᱟᱹ ᱯᱟᱨᱚᱢ ᱮᱱᱟ, ᱯᱟᱨᱚᱢ ᱮᱱᱟ᱾ ঢুকা, ওখানে টাইম করে ওদের গান রে। বাঁধাবাঁধি করতে অসুবিধা হবে? চেক করতে, চেক করতে। না, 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 চেক করবো। একেবারে আমরা চাপাবো। জলদি। ᱦᱚᱲ ᱫᱚ ᱦᱟᱸᱜ ᱯᱷᱳᱴᱳ ᱵᱚᱱ ᱤᱭᱟᱹᱭᱟ, ᱦᱮᱸ ᱥᱮ ᱵᱟᱝ? ᱦᱚᱲ ᱫᱚ ᱯᱷᱳᱴᱳ᱾ ᱧᱤᱫᱟᱹᱭᱮᱱᱟ ᱥᱮ ᱵᱟᱝ ᱧᱮᱞᱚᱜᱼᱟ, ᱧᱤᱫᱟᱹ ᱫᱚ ᱟᱨ ᱚᱴᱟᱜ ᱠᱟᱛᱮ ᱦᱮᱸ ᱥᱮ? ᱵᱟᱝ, ᱵᱟᱝ᱾ ᱮ, ᱢᱤᱫ ᱚᱱᱟ ᱟᱸᱡᱚᱢ, ᱟᱸᱡᱚᱢ, ᱚᱱᱟ ᱤᱭᱟᱹ ᱠᱚ᱾ ᱟᱢ ᱜᱮ ᱫᱮᱡᱚᱜ ᱢᱮ᱾ ᱩᱱᱠᱩ ᱮᱢᱟ ᱠᱚᱢ, ᱩᱱᱠᱩ᱾ ভালো করে আগে সেটিং করে নেবো, মাঝে মাঝে। মাঝে মাঝে করো, মাঝে মাঝে করো। ঠিক আছে। পাটাটাকে বাঁধ, আগে সেটিং কর। পাটাটাকে বাঁধ। এখানে একটা রশি পার কর। পার কর না, রশি ধর। ওইটা কাটবে? পাটাটা, পাটাটা, পাটাটা। ᱠᱷᱩᱞᱤ ᱛᱚ ᱵᱮᱱᱟᱣ ᱦᱩᱭᱩᱜᱼᱟ᱾ कितना हाइट करेगा, उसको पानी नहीं लगेगा। লে, পার করে, এখানে পার করে। ᱞᱟᱛᱟᱨ ᱛᱮ, ᱞᱟᱛᱟᱨ ᱛᱮ᱾ ᱵᱟᱵᱮᱨ ᱫᱚ ᱪᱮᱫ ᱱᱚᱣᱟ ᱫᱚ ᱱᱩᱭ ᱛᱷᱚᱲᱟ ᱦᱟᱛᱮ ᱥᱩᱡᱷᱤ ᱧᱚᱜ ᱯᱮ, ᱛᱷᱚᱲᱟ ᱥᱟᱭᱤᱰ ᱠᱟᱱᱮ᱾ ᱦᱟᱱᱛᱮ, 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 ᱦᱟᱱᱛᱮ᱾ ᱰᱟᱸᱰᱟ ᱴᱷᱮᱡ, ᱰᱟᱸᱰᱟ ᱴᱷᱮᱡ, ᱰᱟᱸᱰᱟ ᱴᱷᱮᱡ, ᱰᱟᱸᱰᱟ ᱴᱷᱮᱡ᱾ ᱱᱚᱝᱠᱟ, ᱱᱚᱝᱠᱟ, ᱱᱚᱝᱠᱟ ᱥᱟᱵ ᱢᱮ, ᱱᱚᱝᱠᱟ ᱥᱟᱵ ᱢᱮ᱾ ᱚᱱᱠᱟ ᱫᱚ ᱵᱟᱝ, ᱱᱚᱝᱠᱟ ᱥᱟᱵ ᱢᱮ᱾ এই, ᱞᱟᱛᱟᱨ ᱧᱚᱜ ᱦᱚᱪᱚᱜ ᱯᱮ᱾ ᱠᱟᱛᱷᱟগুলো বেশি this না, ওজনটা না, তারপরে ওজন বাড়ে যাবে জল পাইলে। ᱧᱮᱞ ᱞᱮᱜᱮ᱾ নাপ করতে দে না, এখন নাপ করতে দে। এদিকে, এদিকে তো নদী তো। এখানে ধর, এখানে ধরে উঠা, রশি। তাহলে ওকে লক কর না, যেমন এদিকে, এদিকে, ওইদিকে তো বাঁধাएंगे। এটা ছোট আছে, এটা ছোট আছে। এই প্রেম, এটা ছোট আছে। हाँ, उसको पहले दो ना। ᱦᱟᱢᱟᱞᱚᱜ, ᱦᱟᱢᱟᱞᱚᱜ, ᱫᱟᱜ ᱛᱮ ᱞᱚᱞᱚ ᱞᱮᱠᱷᱟᱱ ᱦᱟᱢᱟᱞᱚᱜᱼᱟ᱾ धीरे धीरे, धीरे धीरे। उधर, उधर, सब उधर। दबाव कर, फिर दबाव, दबाव। ᱩᱞᱴᱟᱹᱣ ᱡᱮᱱᱚ ᱚᱱᱠᱟ, ᱱᱚᱝᱠᱟ, ᱱᱚᱝᱠᱟ ᱛᱮ᱾ ᱮ ᱨᱟᱡᱮᱥ, ᱡᱚᱞᱫᱤ ᱠᱚᱨᱚ᱾ ᱟᱹᱜᱩᱭ ᱢᱮ, ᱟᱹᱜᱩᱭ ᱢᱮ, ᱟᱹᱜᱩᱭ ᱢᱮ, ᱟᱹᱜᱩᱭ ᱢᱮ᱾ ᱪᱟᱨ ᱯᱟᱸᱪᱴᱟ ᱫᱮ ᱱᱟ, ᱛᱟᱨᱯᱚᱨ ᱟᱫᱚ ᱯᱞᱟᱥᱴᱤᱠ ᱛᱚ ᱡᱟᱵᱮ ᱜᱮ᱾ ᱵᱟ, ᱚᱱᱟ ᱤᱭᱟᱹ ᱛᱟᱞᱟ ᱨᱮ ᱤᱭᱟᱹ ᱢᱮᱥᱮ, ᱯᱟᱨᱚᱢ ᱢᱮ᱾ ᱚᱱᱟ ᱢᱟᱜ ᱞᱮᱠᱷᱟᱱ ᱫᱚ ᱡᱩᱛ ᱠᱚᱜᱼᱟ᱾ ᱵᱟᱵᱟ ᱢᱮᱱᱫᱟᱹᱧ, ᱱᱚᱣᱟ ᱡᱟᱦᱟᱸ ᱱᱚᱣᱟ ᱛᱟᱞᱟ ᱨᱮ ᱚᱱᱟ ᱜᱩᱛᱩ ᱠᱷᱟᱱ ᱱᱚᱣᱟ ᱛᱟᱞᱟ ᱨᱮ, ᱚᱱᱟ ᱨᱮᱜᱮ ᱜᱩᱛᱩ ᱦᱩᱭᱩᱜᱼᱟ᱾ ᱱᱚᱣᱟ, ᱚᱱᱟ ᱤᱭᱟᱹ ᱥᱤᱫᱷᱟᱹ ᱨᱮᱜᱮ ᱜᱩᱛᱩ ᱢᱮ, ᱚᱱᱟ ᱥᱤᱫᱷᱟᱹ ᱨᱮᱜᱮ ᱜᱩᱛᱩ ᱦᱩᱭᱩᱜᱼᱟ᱾ ᱚᱱᱟ ᱫᱚ ᱜᱩᱛᱩ ᱯᱟᱨᱚᱢ ᱨᱮᱱᱟᱜ ᱤᱭᱟᱹ᱾ ᱦᱮᱸ, ᱮᱴᱟᱜ ᱡᱟᱭᱜᱟ᱾ ᱛᱟᱞᱟ ᱛᱟᱞᱟ ᱨᱮ ᱱᱚᱛᱮ ᱧᱚᱜ ᱨᱮ ᱜᱩᱛᱩ ᱦᱩᱭᱩᱜᱼᱟ᱾ ᱛᱤᱱᱟᱹᱜ ᱢᱮᱱᱟᱜᱼᱟ? ᱯᱩᱱᱭᱟ᱾ ᱦᱮᱸ, ᱴᱷᱤᱠ ᱟᱪᱷᱮ, ᱪᱚᱞᱚ᱾ বাবা, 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 আমার কোনো গুতুলান কি, ইয়ালান কি? থাকতে দেন, একদিকে ডাউন থাকবে তো জল নেমে যাবে, থাকতে দেন। ᱴᱷᱤᱠ ᱜᱮᱭᱟ, ᱵᱚᱞᱚ ᱜᱮᱭᱟ᱾ ᱱᱚᱛᱮ ᱧᱚᱜ ᱨᱮ ᱤᱭᱟᱹᱭ ᱵᱮᱱ ᱭᱟ, ᱱᱚᱛᱮ ᱧᱚᱜ ᱨᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱟᱱᱛᱮ ᱠᱟᱹᱴᱤᱡ ᱧᱚᱜ᱾ ᱢᱮᱱᱟᱜᱼᱟ ᱟᱨ ᱢᱤᱫᱴᱮᱱ ᱦᱟᱸᱜ᱾ ᱱᱚᱛᱮ, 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 ᱱᱚᱛᱮ᱾ ᱢᱟ ᱜᱩᱛᱩ ᱟᱫᱮᱨ ᱢᱮ᱾ ᱯᱩᱨᱟᱹ ᱩᱴᱟᱹ, ᱩᱴᱤ ᱮᱠᱫᱚᱢ ᱵᱷᱤᱲᱟᱹᱣ ᱢᱮ ᱦᱟᱸᱰᱮ᱾ सब वीडियो बना रहा था ना? चलो, बढ़िया बात है, उधर जाने दो। ᱵᱟᱥ, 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 ᱦᱮᱸ, ᱦᱮᱸ, ᱦᱩᱭᱱᱟ, ᱦᱩᱭᱱᱟ, ᱟᱹᱰᱤ ᱢᱚᱡᱽ᱾ ᱟᱨ ᱡᱷᱟᱱᱰᱟ ᱞᱟᱹᱜᱤᱫ ᱫᱚ ᱚᱠᱚᱭ ᱯᱮ ᱵᱮᱱᱟᱣ ᱠᱮᱫᱟ? ᱡᱚᱞᱫᱤ ᱵᱮᱱ, ᱡᱚᱞᱫᱤ ᱵᱮᱱ᱾ ᱟᱸᱡᱚᱢᱚᱜ ᱠᱟᱱᱟ? ᱟᱸᱡᱚᱢᱚᱜ ᱠᱟᱱᱟ, ᱡᱚᱞᱫᱤ ᱵᱮᱱ᱾ ᱨᱟᱡᱽ, ᱨᱟᱡᱽ, ᱱᱚᱣᱟ ᱦᱟᱴ, ᱱᱚᱣᱟ ᱦᱟᱴ ᱞᱟᱹᱴᱩ ᱠᱟᱱᱟ, ᱞᱟᱹᱴᱩ ᱠᱟᱱᱟ᱾ ᱟᱹᱨᱤ, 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 ᱟᱹᱨᱤ᱾ ᱟᱹᱨᱤ ᱤᱫᱤᱢ ᱥᱮ, ᱢᱚᱡᱽ ᱛᱮ ᱜᱮᱫᱚᱜ ᱚᱱᱟ ᱫᱚ᱾ না, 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 না। ᱜᱮᱫ ᱢᱮᱥᱮ, ᱜᱮᱫ ᱢᱮᱥᱮ᱾ ᱜᱮᱫ ᱢᱮ, ᱜᱮᱫ ᱢᱮ᱾ ᱥᱟᱭ ᱢᱮ, ᱥᱟᱭ ᱢᱮ᱾ ᱱᱚᱣᱟ ᱵᱟᱵᱮᱨ ᱛᱚᱞ ᱛᱮ, ᱱᱚᱣᱟ ᱵᱟᱵᱮᱨ ᱛᱮ᱾ ᱴᱮᱱᱥᱚᱱ ᱦᱤᱥᱟᱹᱵ ᱠᱟᱛᱮ᱾ ᱰᱚᱵᱚᱞ ᱠᱟᱛᱮ ᱛᱚᱞ ᱵᱮᱱ, ᱰᱚᱵᱚᱞ ᱠᱟᱛᱮ ᱵᱟᱝ ᱦᱩᱭᱩᱜᱼᱟ᱾ ᱟᱨ ᱟᱠᱮᱱ ᱛᱚᱞ ᱢᱤᱫᱴᱮᱱ ᱛᱚᱞ ᱦᱩᱭᱩᱜᱼᱟ᱾ ᱚᱱᱠᱟ ᱫᱚ ᱵᱟᱝ, ᱵᱟᱵᱮᱨ ᱨᱮᱜᱮ ᱵᱚᱱ ᱛᱚᱞ᱾ ᱟᱢ ᱱᱚᱰᱮ ᱜᱮᱢ ᱡᱷᱤᱱ ᱠᱮᱭᱟ᱾ ᱵᱟᱵᱮᱨ ᱨᱮᱜᱮ᱾ ᱱᱩᱭ ᱱᱚᱰᱮ ᱡᱷᱤᱱ ᱥᱮ ᱱᱚᱣᱟ? ᱵᱟᱵᱮᱨ ᱨᱮᱜᱮ ᱡᱷᱤᱱ ᱢᱮ, ᱵᱟᱵᱮᱨ ᱨᱮᱜᱮ, ᱵᱟᱵᱮᱨ ᱨᱮᱜᱮ᱾ ᱪᱤᱠᱟᱹᱭᱮᱫ ᱠᱟᱱ ᱪᱚ? ᱚᱠᱚᱭ ᱵᱟᱵᱮᱨ ᱨᱮ ᱥᱩᱛᱨᱤ ᱫᱩ ᱫᱮᱱ? ᱚᱱᱛᱮ ᱜᱮ ᱱᱟᱜ ᱥᱩᱛᱨᱤ᱾ ᱚᱱᱠᱟ ᱫᱚ ᱵᱟᱭ ᱰᱟᱨᱦᱟᱜᱼᱟ, ᱚᱱᱟ ᱢᱟ ᱠᱟᱴᱟ ᱦᱟᱱᱛᱮ ᱱᱟᱛᱮ ᱦᱤᱡᱩᱜ ᱛᱟᱭ ᱜᱮ᱾ ᱱᱚᱰᱮ ᱢᱤᱫᱴᱮᱱ ᱯᱟᱨᱚᱢ, ᱵᱚᱭᱦᱟ ᱯᱟᱨᱚᱢ ᱢᱮ ᱥᱮ᱾ ᱱᱚᱰᱮ ᱢᱤᱫᱴᱮᱱ ᱟᱹᱪᱩᱨᱟᱭ ᱢᱮ᱾ ᱱᱚᱣᱟ ᱵᱟᱵᱮᱨ ᱨᱮᱜᱮ, ᱵᱟᱵᱮᱨ ᱨᱮᱜᱮ᱾ ᱟᱨ ᱱᱚᱰᱮ ᱢᱤᱫᱴᱮᱱ ᱟᱹᱪᱩᱨ, ᱱᱚᱰᱮ ᱟᱹᱪᱩᱨ ᱠᱮᱫ, ᱱᱚᱰᱮ ᱟᱹᱪᱩᱨ ᱠᱮᱫ᱾ ᱱᱚᱰᱮ ᱢᱤᱫ ᱫᱷᱟᱣ ᱜᱟᱱ ᱟᱹᱪᱩᱨ᱾ ᱟᱨ ᱪᱮᱫ ᱞᱮᱠᱟ ᱱᱚᱝᱠᱟ ᱠᱮᱫᱟ? ᱩᱱᱤ ᱵᱩᱡᱽ ᱫᱟᱲᱮᱭᱟᱫᱟ᱾ ᱵᱟᱥ᱾ ᱚᱱᱟ ᱯᱟᱹᱥᱤ ᱢᱮ ᱟᱨ ᱦᱟᱱᱛᱮ ᱚᱨ ᱛᱟᱢ ᱢᱮ᱾ ᱵᱟᱧᱪᱟᱜ ᱠᱟᱱᱟ ᱥᱮ ᱵᱟᱝ? ᱚᱱᱟ ᱪᱚᱴ ᱠᱷᱚᱱ ᱛᱚᱞ ᱦᱩᱭ ᱞᱮᱱᱠᱷᱟᱱ ᱫᱚ ᱦᱩᱭ ᱮᱱᱟ, ᱛᱚᱞ ᱠᱮᱫᱟ᱾ ᱚᱠᱚᱭ ᱡᱷᱟᱱᱰᱟ ᱦᱟᱱᱛᱮᱭᱟ? ᱡᱷᱟᱱᱰᱟ ᱮᱥᱮ ᱚᱱᱟ ᱵᱚᱫᱚᱞ ᱠᱮᱫᱟ? ᱚᱠᱚᱭ? ᱡᱷᱟᱱᱰᱟ ᱚᱠᱚᱭ ᱥᱩᱛᱨᱤ ᱫᱮᱱ? ᱥᱩᱛᱨᱤ ᱱᱩᱭ ᱴᱷᱤᱠ ᱜᱮᱭᱟ᱾ ᱦᱟᱱᱮ ᱞᱟᱛᱟᱨ ᱨᱮ ᱥᱩᱛᱨᱤ᱾ ᱚᱱᱛᱮ ᱵᱩᱫᱷᱤ, ᱚᱱᱛᱮ ᱵᱩᱫᱷᱤ, ᱚᱱᱛᱮ ᱵᱩᱫᱷᱤ᱾ ᱞᱟᱛᱟᱨ ᱥᱩᱛᱨᱤ, ᱦᱟᱱᱟ ᱥᱩᱛᱨᱤ, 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 ᱥᱩᱛᱨᱤ᱾ ᱱᱮ, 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 ᱱᱮ᱾ ᱚᱱᱛᱮ ᱵᱟᱨᱭᱟ ᱧᱮᱞ ᱟᱸᱡᱚᱢ ᱜᱮᱭᱟ᱾ ᱛᱚᱞ ᱦᱚᱪᱚᱭ ᱢᱮ, ᱛᱚᱞ ᱦᱚᱪᱚᱭ ᱢᱮ᱾ ᱜᱩᱛᱩ ᱜᱮ ᱠᱟᱱᱟ ᱥᱮ ᱚᱱᱟ ᱫᱚ? ᱟᱨ ᱚᱱᱟ ᱤᱭᱟᱹ ᱫᱚ ᱚᱠᱟ ᱨᱮᱯᱮ ᱛᱚᱞ ᱞᱮᱫᱟ? ᱚᱱᱟ ᱮᱴᱟᱜ ᱤᱭᱟᱹ, ᱚᱱᱟ ᱠᱟᱜᱚᱡᱽ ᱯᱚᱛᱨᱚ? ᱛᱟᱭᱚᱢ ᱥᱮᱫ ᱤᱭᱟᱹ ᱦᱩᱭᱩᱜᱼᱟ᱾ ᱟᱨ ᱢᱤᱫᱴᱮᱱ, ᱟᱨ ᱡᱷᱟᱱᱰᱟ ᱢᱮᱱᱟᱜᱼᱟ? ᱱᱚᱰᱮ ᱤᱭᱟᱹ ᱢᱮ, ᱱᱚᱰᱮ ᱫᱚ ᱪᱮᱫ ᱯᱩᱱᱭᱟ ᱢᱟ ᱛᱟᱦᱮᱸ ᱠᱟᱱᱟ᱾ ᱩᱱᱠᱤᱱ ᱴᱷᱮᱱ ᱵᱟᱨᱭᱟ, ᱢᱤᱫᱴᱮᱱ᱾ ᱦᱟᱱᱮ᱾ ᱛᱚᱞ ᱢᱮ, ᱛᱚᱞ ᱢᱮ, ᱛᱚᱞ ᱢᱮ, ᱛᱚᱞ ᱢᱮ, ᱛᱚᱞ ᱢᱮ, ᱡᱟᱦᱟᱱᱟᱜ᱾ ᱟᱨ ᱚᱱᱟ ᱠᱟᱜᱚᱡᱽ ᱫᱚ ᱚᱠᱟ ᱨᱮᱵᱚᱱ ᱛᱚᱞᱟ? ᱠᱟᱜᱚᱡᱽ ᱫᱚ ᱞᱟᱛᱟᱨ ᱨᱮ, ᱩᱱᱤᱭᱟᱜ ᱞᱟᱛᱟᱨ ᱨᱮ᱾ ᱱᱚᱣᱟ ᱨᱮᱦᱚᱸ ᱛᱚᱞ ᱦᱩᱭᱩᱜᱼᱟ᱾ ᱟᱨ ᱠᱟᱜᱚᱡᱽ ᱦᱚᱸ ᱛᱚᱞ ᱥᱟᱴᱟᱜᱼᱟ᱾ ᱞᱟᱛᱟᱨ ᱨᱮᱦᱚᱸ ᱛᱚᱞ ᱠᱟᱜ ᱢᱮ᱾ ᱦᱮᱸ᱾ ᱟᱡ ᱦᱚᱲᱢᱚ ᱵᱚᱫᱚᱞ ᱥᱟᱴᱟᱣ᱾ ᱛᱚᱞ ᱦᱳᱭ, ᱚᱱᱟ ᱜᱮᱛᱚᱧ ᱱᱚᱰᱮ ᱵᱚᱫᱚᱞ ᱥᱟᱴᱟᱣ ᱠᱟᱜ ᱢᱮ᱾ ᱤᱧ ᱢᱮᱱᱮᱫ ᱠᱟᱱ ᱛᱟᱦᱮᱱᱟ ᱵᱚᱞᱮ, ᱱᱚᱰᱮ ᱵᱚᱱ ᱛᱚᱞ ᱜᱮᱭᱟ᱾ ᱦᱮᱸ ᱥᱮ ᱵᱟᱝ? ᱟᱨ ᱚᱸᱰᱮ ᱛᱟᱦᱮᱸ ᱠᱚᱜ ᱛᱮ ᱢᱚᱡᱽ ᱜᱮ᱾ ᱦᱮᱸ, ᱞᱟᱛᱟᱨ ᱥᱮᱫ᱾ ᱦᱮᱸ, ᱵᱚᱞᱮ ᱚᱸᱰᱮ ᱛᱚᱞ ᱠᱟᱛᱮ ᱞᱟᱛᱟᱨ ᱥᱮᱫ ᱤᱭᱟᱹ ᱠᱟᱜ᱾ আমি বলি এইখানে, এই জায়গাটা রশিটাতে বাঁধেন দিবি কাগজ। রশিতে বাঁধে দে না, কিছু হবে না। ᱞᱟᱛᱟᱨ ᱥᱟᱵ, ᱞᱟᱛᱟᱨ ᱥᱟᱵ᱾ ᱞᱟᱛᱟᱨ ᱥᱟᱵ᱾ ᱱᱚᱰᱮ ᱛᱚᱞ ᱢᱮ, ᱱᱚᱰᱮ ᱛᱚᱞ ᱢᱮ, ᱱᱚᱰᱮ ᱛᱚᱞ ᱢᱮ᱾ ᱛᱚᱞ ᱢᱮ, ᱧᱩᱨᱩᱜᱼᱟ ᱚᱱᱟ ᱠᱚ᱾ ᱡᱷᱟᱱᱰᱟ ᱫᱚ᱾ ᱵᱟᱝ᱾ ᱦᱮᱸ, ᱩᱱᱟᱹᱜ ᱢᱮᱱᱟᱜ ᱛᱮ᱾ ᱥᱩᱨ ᱨᱮ ᱛᱚᱞ ᱢᱮ, ᱛᱚᱞ, ᱵᱷᱤᱛᱨᱤ ᱨᱮ ᱛᱚᱞ ᱢᱮ ᱥᱮ᱾ ᱟᱯᱮ ᱯᱟᱦᱞᱮ ᱚᱱᱟ ᱛᱚ ᱤᱭᱟᱹ ᱛᱮᱠᱚ ᱛᱚᱞᱟ ᱦᱟᱞᱮ ᱛᱤᱨᱯᱚᱞ ᱠᱚ᱾ ᱡᱟᱭᱜᱟ ᱛᱚᱞ ᱯᱮ᱾ ᱫᱮ ᱱᱚᱛᱮ ᱢᱮᱭᱟ᱾ ᱴᱟᱱᱟᱭᱟ ᱮᱱᱛᱮ, ᱴᱟᱱ ᱠᱟᱣᱫᱮᱭᱟ᱾ ᱵᱟᱝ᱾ ᱵᱟᱹᱵᱩ, ᱟᱞᱚᱢ ᱡᱩᱞᱟ ᱵᱮᱥᱤ᱾ ᱢᱟ ᱚᱸᱰᱮ ᱤᱭᱟᱹ ᱢᱮ, ᱛᱚᱞ ᱯᱟᱨᱚᱢ ᱢᱮ᱾ ᱰᱚᱵᱚᱞ ᱛᱮ, ᱰᱚᱵᱚᱞ ᱛᱮ, ᱰᱚᱵᱚᱞ ᱛᱮ ᱤᱭᱟᱹ ᱢᱮ ᱚᱸᱰᱮ᱾ ᱯᱞᱟᱥᱴᱤᱠ ᱤᱭᱟᱹ᱾ ᱛᱚᱞ ᱠᱮᱫᱟᱢ, ᱛᱚᱞ ᱠᱮᱫᱟᱢ, ᱛᱚᱞ ᱠᱮᱫᱟᱢ᱾ ᱦᱟᱱᱟ ᱛᱟᱦᱞᱮ ᱤᱭᱟᱹ ᱞᱮᱢ, ᱦᱟᱱᱟᱴᱟᱜ, ᱦᱟᱱᱟ ᱤᱭᱟᱹ ᱞᱮᱢ, ᱦᱟᱱᱟᱴᱟᱜ᱾ ᱦᱟᱯᱳᱭ, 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 ᱦᱟᱯᱳᱭ᱾ ᱠᱟᱜᱚᱡᱽ, ᱤᱭᱟᱹ, ᱚᱱᱟ ᱠᱟᱜᱚᱡᱽ ᱤᱭᱟᱹ ᱞᱟᱦᱟᱭ ᱯᱮ᱾ ᱠᱟᱜᱚᱡᱽ ᱤᱭᱟᱹ ᱞᱟᱦᱟᱭ ᱯᱮ, ᱵᱟᱠᱷᱟᱡ ᱛᱟᱭᱚᱢ ᱛᱮᱫᱚ ᱚᱠᱟᱨᱮ? ᱠᱟᱜᱚᱡᱽ ᱦᱟᱸᱜ ᱤᱭᱟᱹ ᱞᱮᱱᱠᱷᱟᱱ ᱫᱚ ᱚᱠᱟᱨᱮᱢ ᱤᱭᱟᱹ? ᱫᱟᱬᱟ, ᱫᱟᱬᱟ, ᱫᱟᱬᱟ᱾ ᱰᱚᱵᱚᱞ ᱢᱮ, ᱰᱚᱵᱚᱞ ᱢᱮ᱾ ᱵᱟᱨ ᱯᱮ ᱫᱷᱟᱣ ᱛᱚᱞ ᱦᱩᱭᱩᱜᱼᱟ᱾ ᱤᱭᱟᱹ ᱨᱚᱛᱟᱜ ᱞᱟᱦᱟᱭ ᱢᱮ᱾ ᱪᱚᱴ ᱰᱚᱜᱽ ᱨᱮᱢ ᱯᱟᱹᱴᱤᱭᱟ᱾ ᱪᱚᱴ ᱰᱚᱜᱽ ᱨᱮᱢ ᱯᱟᱹᱴᱤᱭᱟ᱾ ᱟᱡ ᱡᱮᱢᱚᱱ ᱵᱟᱝ ᱵᱚᱞᱚᱜ᱾ ᱜᱤᱴᱷᱟᱹ ᱢᱟᱨᱟᱝ ᱚᱸᱰᱮ᱾ ᱟᱨᱦᱚᱸ ᱵᱟᱨ ᱯᱮ ᱫᱚᱢ ᱛᱟᱵ, ᱵᱟᱨ ᱯᱮ ᱫᱚᱢ ᱛᱟᱵ ᱢᱮ, ᱵᱟᱨ ᱯᱮ ᱫᱚᱢ ᱛᱟᱵ ᱢᱮ᱾ ᱱᱚᱣᱟ ᱵᱮᱱᱟᱣ ᱢᱮ, ᱱᱚᱣᱟ ᱤᱭᱟᱹ, ᱦᱮᱸ᱾ ᱱᱚᱣᱟ ᱧᱮᱞ ᱪᱮᱫ ᱱᱚᱣᱟ ᱵᱮᱱᱟᱣ ᱢᱮ᱾ ᱦᱮᱸ, ᱫᱚᱦᱚᱣᱟᱜ ᱦᱩᱭᱩᱜᱼᱟ᱾ ᱦᱮᱸ, ᱦᱮᱸ, ᱵᱮᱱᱟᱣ ᱢᱮ᱾ ᱡᱚ ᱞᱚᱦᱚᱫ ᱞᱮᱱᱠᱷᱟᱡ, ᱤᱭᱟᱹ ᱞᱮᱱᱠᱷᱟᱡ᱾ ᱟᱞᱚᱢ ᱡᱮᱨᱮᱫᱟ ᱢᱟᱹᱞᱤ ᱫᱚ᱾ ᱫᱩ ᱯᱷᱩᱴ ᱡᱮᱨᱮᱫ ᱢᱮ᱾ ᱟᱜᱟᱨᱵᱟᱹᱛᱤ ᱫᱚ ᱡᱩᱞᱩᱜ ᱜᱮᱭᱟ, ᱴᱷᱤᱠᱟᱹᱱ ᱜᱮᱭᱟ, ᱢᱮᱱᱠᱷᱟᱱ ᱢᱟᱹᱞᱤ ᱢᱟᱹᱞᱤ ᱫᱚ ᱚᱠᱟᱨᱮᱢ ᱫᱚᱦᱚᱭᱟ? ᱦᱮᱸ᱾ ᱚᱱᱟ ᱫᱚ ᱵᱟᱵᱚᱱ ᱤᱭᱟᱹᱭᱟ᱾ ᱚᱱᱟ ᱫᱚ ᱵᱟᱝ, ᱚᱱᱟ ᱫᱚ ᱵᱟᱝ᱾ ᱢᱟᱹᱞᱤ ᱫᱚ ᱵᱟᱝ᱾ ᱚᱠᱟᱴᱟᱢ ᱫᱚᱦᱚᱭᱮᱫᱟ? ᱢᱟᱹᱞᱤ ᱱᱚᱣᱟ ᱡᱩᱞ ᱨᱮ, ᱡᱩᱞ ᱨᱮ᱾ ᱦᱮᱸ, ᱵᱟᱝ, ᱤᱱᱟᱹ ᱠᱟᱨᱚᱱ ᱵᱟᱹᱱᱩᱜᱼᱟ᱾ ᱟᱜᱟᱨᱵᱟᱹᱛᱤ ᱠᱚ ᱡᱤᱞᱤᱧ ᱛᱮ ᱤᱭᱟᱹ, ᱡᱤᱞᱤᱧ ᱛᱮ᱾ ᱥᱩᱛᱟᱹᱢ ᱢᱟᱱᱮ ᱚᱱᱟ ᱥᱩᱛᱟᱹᱢ᱾ ᱥᱩᱛᱟᱹᱢ ᱢᱟᱱᱮ ᱩᱰᱩᱠ ᱠᱟᱱᱟ᱾ ᱥᱩᱛᱟᱹᱢ, ᱥᱩᱛᱟᱹᱢ ᱩᱰᱩᱠ ᱠᱟᱜ, ᱥᱩᱛᱟᱹᱢ᱾ ᱦᱟᱯᱮ, ᱚᱰᱚᱝ ᱢᱮ᱾ ᱵᱮᱥᱤ ᱦᱟᱢᱟᱞ ᱦᱚᱲ ᱞᱮ ᱤᱭᱟᱹᱭᱟ, ᱦᱟᱢᱟᱞᱚᱜᱼᱟ ᱭᱟ, ᱢᱤᱫ ᱥᱮᱫ ᱛᱮ ᱦᱤᱱ ᱦᱤᱱ ᱪᱟᱞᱟᱜᱼᱟ᱾ ᱪᱟᱯᱟᱫ ᱪᱟᱰᱩ ᱠᱟᱱ ᱛᱟᱦᱮᱸ ᱚᱱᱟ ᱫᱚ᱾ ᱚᱱᱟ ᱫᱚ ᱟᱞᱚᱢ ᱤᱭᱟᱹᱭᱟ, ᱚᱱᱟ ᱫᱚ ᱟᱞᱚᱢ ᱟᱠᱟᱭᱟ, ᱚᱸᱰᱮ ᱫᱚ᱾ ᱫᱚᱦᱚ ᱛᱟᱞᱮ ᱢᱮ, ᱫᱚᱦᱚ ᱠᱟᱜ ᱢᱮ᱾ ᱪᱤᱨᱤ ᱪᱤᱨᱤ ᱫᱚ ᱚᱱᱟ ᱫᱚ ᱟᱞᱚᱢ ᱤᱭᱟᱹᱭᱟ, ᱚᱱᱟ ᱫᱚ᱾ ᱟᱹᱥᱤ ᱯᱤᱴᱷᱤ, ᱟᱹᱥᱤ ᱵᱚ ᱢᱚᱱᱮ ᱠᱟᱫᱟ ᱵᱚᱞᱮ᱾ ᱦᱩᱭ ᱱᱟ ᱭᱟ᱾ ᱱᱚᱣᱟ ᱵᱚ ᱛᱚᱞ ᱠᱷᱟᱱ ᱫᱚ ᱦᱩᱭ ᱱᱟ᱾ ᱨᱚᱜ ᱢᱮᱥᱮ ᱚᱱᱟ ᱦᱚᱸ᱾ ᱦᱮᱸ? ᱨᱚᱜ, ᱨᱚᱜ ᱪᱟᱞᱟᱜ ᱢᱮ᱾ ᱟᱪᱪᱷᱟ, ᱫᱚᱦᱚᱭ ᱢᱮᱥᱮ᱾ ᱥᱩᱛᱟᱹᱢ ᱱᱩᱭ ᱥᱟᱵ ᱠᱟᱜ᱾ ᱱᱩᱭ ᱥᱟᱵ ᱠᱟᱜ᱾ ᱥᱩᱛᱟᱹᱢ ᱱᱚᱜᱼᱚᱭ᱾ ᱟᱢ ᱚᱱᱟ ᱡᱷᱟᱱᱰᱟ ᱡᱟᱦᱟᱸ ᱴᱷᱮᱱ ᱦᱮᱱᱟᱜ, ᱚᱱᱟ ᱨᱮ ᱛᱚᱞᱟᱢ ᱠᱚᱱᱟ, ᱦᱮᱸ, ᱠᱚᱱᱟ, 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 ᱛᱚᱞᱟᱢ᱾ ᱴᱟᱱ ᱠᱟᱛᱮ᱾ ᱛᱚᱞ ᱫᱚ ᱛᱚᱞ ᱠᱟᱜ ᱢᱮ᱾ ᱴᱟᱱ ᱠᱟᱛᱮ ᱥᱩᱛᱨᱤ ᱛᱮ ᱛᱚᱞ᱾ ᱟᱞᱚ, ᱦᱟᱱᱛᱮ ᱟᱞᱚ ᱯᱮ ᱯᱚᱴᱚᱢᱟ᱾ ᱦᱳᱭ᱾ ᱚᱸᱰᱮ ᱛᱚᱞ ᱢᱮ᱾ ᱚᱸᱰᱮ ᱠᱚᱱᱟ ᱨᱮ ᱛᱚᱞ ᱢᱮ᱾ ᱱᱚᱰᱮ ᱥᱩᱛᱨᱤ ᱛᱮ ᱵᱷᱩᱜᱟᱹᱜ ᱠᱟᱛᱮ ᱤᱭᱟᱹ᱾ ᱥᱩᱛᱨᱤ ᱛᱮᱜᱮ ᱛᱚᱞᱚᱜᱼᱟ, ᱡᱚᱛᱚ ᱢᱚᱡᱽ ᱛᱮ ᱡᱩᱛᱩᱜᱼᱟ, ᱥᱩᱛᱨᱤ ᱛᱮ᱾ ᱱᱮ, ᱱᱮ᱾ ᱚᱱᱟ ᱥᱩᱭ ᱛᱮᱫᱚ ᱥᱩᱛᱨᱤ ᱛᱮᱜᱮ ᱚᱱᱟ ᱫᱚ ᱠᱮᱴᱮᱡᱚᱜᱼᱟ᱾ ᱥᱩᱛᱨᱤ ᱛᱮᱜᱮ ᱢᱚᱡᱽ ᱥᱩᱛᱨᱤ ᱫᱚ ᱠᱮᱴᱮᱡᱚᱜᱼᱟ᱾ ᱥᱩᱛᱨᱤ ᱛᱮᱜᱮ ᱛᱚᱞ ᱢᱮᱥᱮ, ᱥᱩᱭ ᱛᱮᱫᱚ ᱟᱞᱚᱢ ᱛᱚᱞᱟ᱾ ᱥᱩᱛᱨᱤ ᱛᱮ ᱵᱚᱞᱮ ᱢᱚᱡᱽ ᱜᱮ ᱛᱚᱞ ᱦᱩᱭᱩᱜᱼᱟ, ᱥᱟᱨ᱾ ᱚᱱᱟ ᱵᱟᱵᱮᱨ ᱨᱮᱜᱮ ᱯᱷᱟᱥᱟᱣ ᱢᱮᱥᱮ᱾ ᱥᱩᱛᱨᱤ ᱛᱮ ᱛᱚᱞ ᱢᱮᱥᱮ, ᱠᱟᱹᱴᱤᱡ ᱠᱟᱹᱴᱤᱡ᱾ ᱱᱚᱰᱮ ᱛᱚᱞ, ᱱᱚᱰᱮ ᱛᱚᱞ, ᱱᱚᱰᱮ ᱛᱚᱞ ᱢᱮ᱾ ᱛᱚᱞ ᱢᱮ ᱱᱚᱰᱮ, ᱤᱭᱟᱹᱣᱟᱜ ᱢᱮ᱾ ᱨᱚᱜ ᱵᱟᱝ ᱦᱩᱭᱩᱜᱼᱟ᱾ ᱚᱱᱟ ᱛᱤᱨᱯᱚᱞ ᱜᱮᱢ ᱛᱚᱞ ᱞᱟᱦᱟ ᱠᱮᱜᱼᱟ ᱟᱨ ᱚᱸᱰᱮᱢ ᱴᱟᱱ ᱴᱟᱱ᱾ ᱚᱱᱠᱟ ᱫᱚ ᱜᱷᱟᱥᱠᱟᱜ ᱯᱟᱥᱮ᱾ ᱦᱮᱸ᱾ ᱞᱟᱛᱟᱨ ᱵᱟᱵᱨᱚ, ᱱᱚᱣᱟ ᱵᱟᱵᱨᱚ ᱛᱚᱞ ᱢᱮ᱾ ᱱᱚᱣᱟ ᱵᱟᱵᱨᱚ ᱛᱚᱞ ᱢᱮ᱾ ᱚᱱᱟ ᱰᱩᱢᱯᱩᱨ ᱨᱮ ᱱᱚᱰᱮ ᱛᱚᱞ ᱞᱟᱦᱟ ᱞᱮᱱ ᱫᱟ᱾ ᱚᱱᱟ ᱫᱚ ᱤᱭᱟᱹ ᱞᱮᱱ ᱠᱷᱟᱱ᱾ ᱦᱳᱭ, ᱦᱳᱭ, ᱦᱳᱭ᱾ ᱚᱱᱛᱮ ᱪᱟᱞᱟᱜ ᱠᱟᱱᱟ ᱥᱮ? ᱵᱚᱦᱚᱜ ᱫᱚ ᱵᱟᱵᱚᱱ ᱯᱚᱴᱚᱢ ᱮᱫᱟ ᱛᱚ᱾ ᱱᱚᱛᱮ ᱫᱚ ᱚᱴᱟᱜ ᱠᱟᱛᱮ ᱦᱟᱸᱜ᱾ ᱥᱟᱵ ᱢᱮ᱾ ᱦᱟᱱᱟ, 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 ᱦᱟᱱᱟ᱾ ᱱᱚᱰᱮ, ᱱᱚᱰᱮ᱾ ᱦᱮᱸ, ᱦᱟᱱᱟ ᱢᱩᱪᱟᱹᱫ ᱱᱟ, ᱢᱩᱪᱟᱹᱫ, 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 ᱢᱩᱪᱟᱹᱫ᱾ ᱢᱩᱪᱟᱹᱫ, ᱢᱩᱪᱟᱹᱫ᱾ ᱱᱚᱣᱟ ᱢᱩᱪᱟᱹᱫ ᱟᱨ ᱦᱟᱱᱟ ᱢᱩᱪᱟᱹᱫ᱾ ᱚᱱᱟ ᱫᱚ ᱛᱟᱦᱮᱸ ᱦᱚᱪᱚ ᱜᱮ ᱚᱱᱠᱟ ᱜᱮ᱾ ᱢᱚᱴᱟᱢᱩᱴᱤ ᱦᱟᱸᱰᱮ ᱱᱟᱰᱮ, ᱦᱟᱸᱰᱮ ᱱᱟᱰᱮ ᱨᱚᱜ᱾ ᱚᱱᱠᱟ ᱜᱮ ᱨᱚᱜ ᱟᱹᱜᱩᱭ ᱢᱮᱥᱮ, ᱯᱷᱩᱴᱵᱚᱞ ᱤᱭᱟᱹ ᱞᱮᱠᱟ ᱦᱟᱸᱰᱮ ᱱᱟᱰᱮ, ᱦᱟᱸᱰᱮ ᱱᱟᱰᱮ ᱟᱹᱪᱩᱨ ᱟᱹᱪᱩᱨ ᱛᱮ᱾ ᱚᱱᱟ ᱫᱚ ᱵᱟᱝ ᱦᱟᱱᱛᱮ ᱱᱟᱛᱮ᱾ ᱦᱮᱸ, ᱚᱸᱰᱮ, ᱱᱚᱸᱰᱮ, ᱱᱚᱸᱰᱮ ᱛᱟᱞᱟᱨᱮ ᱢᱤᱫ ᱫᱚᱢ ᱛᱚᱞ ᱠᱟᱜ ᱢᱮ᱾ ᱦᱮᱸ, ᱵᱚᱞᱮ ᱥᱤᱞᱟᱹᱭ ᱞᱮᱠᱷᱟᱡ᱾ ᱥᱩᱛᱨᱤ ᱛᱮ ᱵᱷᱩᱜᱟᱹᱜ ᱠᱟᱛᱮ ᱛᱚᱞ ᱠᱟᱜ ᱢᱮ᱾ ᱱᱚᱝᱠᱟ ᱦᱟᱸᱜ ᱥᱤᱞᱟᱹᱭ ᱤᱫᱤᱭᱟᱭ ᱱᱟᱦᱟᱜ᱾ ᱯᱩᱱ ᱴᱷᱮᱡ, ᱯᱩᱱ ᱴᱷᱮᱡ ᱯᱩᱨᱟᱹᱣ ᱢᱮ᱾ ᱯᱩᱱ ᱴᱷᱮᱡ ᱯᱩᱨᱟᱹᱣ ᱢᱮ᱾ ᱪᱚᱯᱚᱫ ᱮᱢ ᱜᱮ ᱴᱩᱸᱰᱟᱹ ᱠᱮᱫᱟ᱾ ᱥᱟᱹᱞᱤᱢ ᱱᱚᱰᱮ, ᱢᱤᱫᱴᱟᱝ ᱥᱟᱹᱞᱤᱢ ᱱᱚᱰᱮ, ᱱᱚᱰᱮ᱾ ᱦᱳᱭ, ᱚᱸᱰᱮ ᱢᱤᱫ ᱫᱚᱢ, ᱵᱟᱨ ᱯᱮ ᱫᱚᱢ ᱛᱟᱜ ᱠᱟᱜ ᱢᱮ᱾ ᱤᱭᱟᱹ ᱠᱮᱫ, ᱚᱱᱟ, ᱚᱸᱰᱮ ᱵᱟᱝ, ᱦᱟᱸᱰᱮ ᱛᱚᱞ ᱢᱮ ᱵᱟᱥ, ᱟᱨ ᱛᱚᱞ ᱢᱮ ᱦᱟᱸᱰᱮ, ᱦᱟᱸᱰᱮ ᱵᱟᱥ᱾ ᱱᱤᱭᱟᱹ ᱛᱮᱜᱮ ᱵᱷᱳᱴ ᱟᱭ᱾ ᱦᱮᱸ, ᱦᱟᱱᱟ ᱫᱷᱟᱨᱮ ᱨᱮ ᱢᱤᱫ ᱫᱚᱢ᱾ ᱥᱮ ᱛᱚᱞ ᱠᱮᱫᱟ ᱦᱟᱸᱰᱮ? ᱱᱚᱰᱮ ᱛᱚᱞ ᱠᱮᱫᱟ᱾ ᱦᱟᱸᱰᱮ ᱫᱚ ᱛᱚᱞ ᱠᱮᱫᱟ᱾ ᱚᱨ ᱛᱚ, ᱚᱨ ᱛᱚ᱾ ᱮᱭ, ᱛᱟᱞᱣᱟᱨ? ᱦᱟᱱᱟ ᱫᱷᱟᱨᱮ ᱡᱚᱨᱟᱭ ᱢᱮ, ᱜᱚᱴᱟ ᱡᱚᱨᱟᱭ ᱢᱮ᱾ ᱱᱚᱣᱟ ᱛᱟᱭᱱᱚᱢ ᱥᱮᱫ ᱤᱭᱟᱹ ᱠᱚ᱾ ᱱᱚᱣᱟ ᱱᱟᱠᱷᱟ ᱢᱮᱥᱟ ᱛᱚᱞ ᱢᱮ᱾ ᱱᱚᱣᱟ ᱱᱟᱠᱷᱟ ᱯᱮ ᱯᱩᱱ ᱴᱷᱮᱡ ᱤᱭᱟᱹᱣᱟᱜ ᱢᱮ᱾ ᱦᱩᱭᱱᱟ? ᱦᱮᱸ᱾ ᱥᱚᱱᱤ, ᱥᱚᱱᱤ, ᱨᱚᱝ, ᱥᱚᱱᱤ ᱨᱚᱝ ᱢᱮ᱾ ᱚᱱᱟ ᱵᱤᱱ ᱥᱚᱱᱟᱨ, ᱵᱤᱱ ᱥᱚᱱᱟᱨ ᱨᱮ᱾ ᱱᱚᱣᱟ ᱱᱟᱠᱷᱟ ᱜᱮ ᱟᱢ᱾ ᱢᱤᱫᱴᱷᱮᱡ ᱫᱚ ᱡᱚᱛᱚ ᱫᱚ ᱵᱟᱝ, ᱱᱟᱣᱟ ᱟᱲᱮ ᱦᱚᱸ᱾ ᱦᱮᱸ, ᱱᱟᱣᱟ ᱟᱲᱮ ᱠᱩᱞᱟᱹᱣ ᱱᱟ, ᱠᱩᱞᱟᱹᱣ ᱠᱟᱱᱟ᱾ ᱦᱮᱸ, ᱠᱩᱞᱟᱹᱣ ᱠᱟᱱᱟ ᱜᱚᱴᱟ᱾ ᱟᱨ ᱥᱩᱛᱨᱤ ᱢᱮᱱᱟᱜ ᱠᱷᱟᱡ ᱪᱚᱴ ᱠᱷᱚᱡ ᱢᱤᱫ ᱫᱚᱢ ᱤᱭᱟᱹ ᱵᱮᱫᱷᱟᱣ᱾ ᱚᱱᱟ ᱫᱚ ᱦᱟᱱᱛᱮ ᱠᱤᱱ ᱚᱨ᱾ ᱯᱮᱪᱷᱚᱱ ᱛᱮᱜᱮ ᱟᱹᱭᱠᱟᱹᱣ ᱞᱮ᱾ ᱱᱚᱣᱟ ᱞᱟᱛᱟᱨ ᱥᱮᱫ ᱛᱚᱵᱮ ᱠᱟᱱᱟ᱾ ᱟᱨ ᱞᱟᱦᱟ ᱥᱮᱫ ᱡᱩᱫᱤ ᱢᱮᱱᱟᱜ ᱠᱷᱟᱡ ᱞᱟᱦᱟ ᱥᱮᱫ ᱦᱚᱸ ᱟᱜᱮ ᱛᱮᱜᱮ ᱵᱟᱝ, ᱞᱟᱦᱟ ᱥᱮᱫ ᱴᱷᱤᱠᱟᱹᱱ ᱜᱮᱭᱟ᱾ ᱦᱮᱸ, ᱵᱚᱞᱮ, ᱟᱫᱚ ᱴᱟᱱ ᱠᱟᱜ ᱠᱷᱟᱡ᱾ ᱴᱟᱱ ᱠᱟᱜ ᱠᱷᱟᱡ ᱡᱩᱛᱩᱜᱼᱟ, ᱵᱩᱡᱽ ᱫᱟᱢ ᱥᱮ? ᱦᱮᱸ, ᱦᱳᱭ, ᱤᱭᱟᱹ ᱜᱷᱩᱲᱤ᱾ ᱡᱩᱫᱤ ᱦᱚᱭ ᱠᱷᱟᱡ ᱦᱟᱸᱜ ᱵᱚᱞᱮ᱾ ᱢᱮᱱᱟᱜ ᱠᱷᱟᱡ ᱥᱩᱛᱨᱤ ᱢᱮᱱᱟᱜ ᱠᱷᱟᱡ, ᱠᱷᱩᱵ ᱡᱩᱫᱟᱹ ᱱᱚᱢᱵᱚᱨ ᱦᱟᱱᱛᱮ᱾ ᱦᱮᱸ᱾ ᱞᱟᱦᱟ ᱥᱮᱫ ᱦᱚᱸ, ᱞᱟᱦᱟ ᱥᱮᱫ ᱦᱚᱸ᱾ ᱞᱟᱦᱟ ᱥᱮᱫ, ᱞᱟᱦᱟ ᱥᱮᱫ ᱦᱚᱸ᱾ ᱦᱩᱭᱱᱟ᱾ ᱟᱨ ᱥᱩᱭ ᱥᱩᱛᱟᱹᱢ ᱫᱚ ᱟᱞᱚᱢ ᱫᱚᱦᱚ ᱠᱟᱜᱼᱟ, ᱚᱱᱟ ᱨᱮᱫᱚ᱾ ᱜᱤᱰᱤ ᱜᱮ ᱩᱛᱩ ᱠᱟᱜ᱾ ᱥᱩᱭ ᱫᱚ ᱟᱞᱚᱢ ᱫᱚᱦᱚ ᱠᱟᱜᱼᱟ, ᱡᱷᱚᱞᱟ ᱨᱮ ᱵᱷᱚᱨᱟᱣ ᱠᱟᱜ ᱢᱮ, ᱢᱤᱫᱴᱟᱝ ᱜᱤᱰᱤ᱾ ᱵᱟᱝ ᱚᱴᱟᱜ ᱛᱮ ᱢᱮᱫᱦᱟ ᱫᱚ᱾ ᱵᱟᱝ ᱚᱴᱟᱜ ᱛᱮ ᱢᱮᱫᱦᱟ᱾ ᱦᱮᱸ, ᱦᱮᱸ᱾ ᱟᱹᱰᱤ ᱜᱮ ᱱᱤᱛᱚᱜ ᱵᱟᱝ ᱢᱚᱡᱽ ᱤᱭᱟᱹᱜ ᱠᱟᱱᱟ ᱮᱠᱫᱚᱢ᱾ ᱦᱮᱸ, ᱛᱚ ᱵᱷᱟᱜᱮ ᱜᱮ ᱴᱷᱤᱠ ᱜᱮᱭᱟ᱾ ᱢᱟ᱾ ᱛᱟᱞᱟ ᱠᱚᱨᱮ ᱥᱟᱵ ᱯᱮ, ᱛᱟᱞᱟ ᱠᱚᱨᱮ ᱥᱟᱵ ᱯᱮᱭᱟ᱾ কোনো ভুল নেই কি আরো? খেয়াল করলে, ভুল করলে। ᱚᱸᱰᱮ ᱤᱱᱠᱟᱹ ᱫᱚ ᱵᱚᱞᱮ ᱪᱮᱫ ᱞᱮᱠᱟ ᱚᱱᱛᱮ ᱫᱚ ᱟᱹᱭᱠᱟᱹᱣ ᱞᱮᱫᱟ? ᱚᱱᱛᱮ ᱫᱚ ᱵᱷᱩᱞ ᱦᱩᱭᱩᱜ ᱠᱟᱱᱟ ᱥᱮ ᱵᱟᱝ? ᱟᱫᱚ ᱵᱟᱝ, ᱴᱚᱨᱪ ᱦᱚᱸ, ᱴᱚᱨᱪ ᱠᱚ᱾ ᱦᱮᱸ, ᱦᱮᱸ᱾ ᱦᱮᱸ ᱭᱟ, ᱱᱤᱡᱮ ᱪᱟᱞᱟᱜ ᱯᱮ᱾ ᱱᱚᱛᱮ, ᱱᱚᱛᱮ, ᱱᱚᱛᱮ ᱨᱮᱜᱮ ᱠᱚᱢ ᱫᱚ ᱠᱚᱢᱟ᱾ ᱦᱚᱲ ᱠᱚ ᱰᱷᱮᱨ ᱜᱮᱭᱟ, ᱦᱤᱡᱩᱜ ᱢᱮ, ᱦᱤᱡᱩᱜ ᱢᱮ᱾ ᱚᱠᱚᱭ? ᱚᱢᱚᱨ ᱦᱮᱱᱟᱭᱟ, ᱯᱮᱨᱮ ᱢᱮᱱᱟᱭᱟ᱾ ᱢᱟᱜ ᱥᱟᱵ ᱯᱮ, ᱦᱮᱸ? ᱢᱟᱜ ᱯᱮ᱾ ᱯᱟᱴᱟᱭ ᱥᱟᱵ ᱯᱮ, ᱵᱟᱵᱟ᱾ ᱫᱷᱤᱨᱤ ᱟᱞᱮ ᱪᱟᱵᱟᱭᱟ, ᱛᱚᱠᱷᱚᱱᱤᱧ ᱞᱟᱹᱭ ᱟᱯᱮ ᱠᱟᱱᱟ, ᱫᱷᱤᱨᱤ ᱪᱟᱵᱟᱜ ᱛᱟᱞᱮᱭᱟ ᱦᱟᱸᱜ᱾ ᱦᱮᱸ, ᱦᱮᱸ, ᱚᱸᱰᱮ ᱜᱮ᱾ ᱢᱤᱫᱴᱮᱱ ᱜᱤᱛᱤᱞ ᱢᱮᱱᱟᱜᱼᱟ, ᱦᱮᱸ᱾ ᱦᱮᱸ, ᱞᱟᱦᱟ ᱥᱮᱫ ᱧᱮᱞ ᱯᱮ, ᱚᱠᱟ ᱥᱮᱫ ᱦᱟᱸᱜ᱾ ᱦᱟᱱᱟ ᱫᱚᱦᱚᱭ ᱯᱮ᱾ ᱦᱟᱱᱟ ᱫᱚᱦᱚᱭ ᱯᱮ᱾ ᱦᱮᱸ, ᱚᱱᱮ ᱚᱸᱰᱮ᱾ ᱞᱟᱦᱟ ᱠᱷᱚᱱ ᱵᱮᱥᱤ ᱱᱚᱝᱠᱟ ᱵᱟᱝ ᱧᱮᱞᱚᱜ ᱠᱟᱱᱟ᱾ ᱦᱮᱸ, ᱵᱟᱝ, ᱟᱫᱚ ᱱᱤᱛᱚᱜ ᱫᱚ ᱵᱟᱝ ᱤᱭᱟᱹᱜ ᱠᱟᱱ ᱠᱷᱟᱡ ᱫᱚ ᱤᱱᱠᱟ ᱜᱮ ᱛᱟᱦᱮᱱᱟ᱾ ᱵᱟᱝ ᱤᱭᱟᱹ ᱠᱟᱱᱟ᱾ ᱪᱚᱴ ᱯᱟᱴᱟ ᱦᱟᱹᱵᱤᱡ ᱫᱚ ᱵᱟᱭ ᱛᱤᱭᱟᱹᱜ ᱠᱟᱫᱟ᱾ ᱯᱟᱴᱟ ᱱᱟᱥᱮᱱᱟᱜ ᱛᱤᱭᱟᱹᱜ ᱠᱟᱫᱟ ᱵᱚᱞᱮ, ᱟᱫᱚ ᱤᱱᱟᱹᱜ ᱫᱚ ᱵᱟᱝ ᱪᱤᱠᱟᱹᱜᱼᱟ᱾ ᱪᱮᱫᱟᱜ ᱥᱮ ᱮᱱᱛᱮ ᱱᱟᱛᱮ ᱫᱚ ᱦᱟᱢᱟᱞ ᱜᱮᱭᱟ ᱥᱮ ᱦᱚᱲᱢᱚ, ᱦᱟᱱᱛᱮ ᱫᱚ ᱠᱟᱴᱟ ᱢᱮᱱᱟᱜᱼᱟ᱾ ᱚᱱᱟ ᱠᱟᱭᱨᱟ ᱰᱟᱹᱱᱴᱤ ᱠᱚ ᱚᱱᱟ ᱠᱚᱨᱮ ᱢᱮᱱᱟᱜ ᱜᱮᱭᱟ ᱥᱮ? ᱟᱢᱚᱨ᱾ ᱵᱮᱥᱤ ᱞᱟᱦᱟ ᱥᱮᱫ᱾ ᱦᱟᱱᱛᱮ ᱫᱚ ᱦᱚᱲᱢᱚ ᱦᱟᱢᱟᱞ ᱜᱮ᱾ ᱦᱮᱸ, ᱚᱱᱛᱮ ᱫᱚ᱾ ᱠᱟᱴᱟ ᱫᱚ ᱚᱱᱛᱮ ᱫᱚ ᱚᱞ ᱜᱮᱭᱟ, ᱟᱫᱚ ᱚᱱᱟ ᱵᱟᱝ ᱟᱱᱫᱟᱡᱽ᱾ ᱚᱱᱟᱛᱮ ᱚᱱᱛᱮ ᱞᱳᱰ ᱡᱟᱹᱥᱛᱤ ᱯᱟᱲᱟᱣ ᱞᱮᱱᱟ᱾ ᱩᱰᱩᱠ ᱞᱮᱱ ᱜᱮ᱾